ᱢᱤᱫᱴᱟᱝ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱱᱚᱣᱟ ᱫᱚ ᱱᱟᱦᱟᱜ ᱛᱟᱵᱚᱱ ᱱᱟᱣᱟ ᱪᱮᱱᱮᱞ ᱞᱟᱹᱜᱤᱫ ᱤᱧ ᱵᱮᱱᱟᱣᱮᱫᱼᱟ ᱱᱚᱣᱟ ᱵᱷᱤᱰᱤᱭᱳ ᱫᱚ᱾ ᱟᱨ ᱛᱮᱦᱮᱧ ᱫᱚ ᱱᱟᱦᱟᱜ ᱵᱚᱱ ᱠᱟᱛᱷᱟᱜᱼᱟ ᱡᱟᱦᱟᱸ ᱪᱮ ᱟᱵᱚ ᱥᱟᱱᱛᱟᱲ ᱨᱮᱱ ᱦᱚᱸ ᱡᱟᱦᱟᱸ ᱪᱮ ᱯᱷᱨᱤᱰᱚᱢ ᱯᱷᱟᱭᱴᱟᱨ ᱠᱚ ᱛᱟᱦᱮᱸ ᱠᱟᱱᱟ, ᱩᱱᱠᱩᱣᱟᱜ ᱠᱟᱛᱷᱟ ᱠᱚ ᱵᱩᱦᱤ ᱠᱚᱨᱮ ᱡᱟᱹᱥᱛᱤ ᱵᱟᱭ ᱚᱞ ᱟᱠᱟᱱᱟ, ᱦᱤᱲᱤᱡ ᱤᱫᱤᱜ ᱠᱟᱱᱟ᱾ ᱞᱮᱠᱤᱱ ᱡᱟᱦᱟᱸ ᱪᱮᱠᱤᱱ ᱛᱟᱦᱮᱸ ᱠᱟᱱᱟ ᱥᱟᱹᱫᱷᱩ ᱠᱟᱹᱱᱦᱩ, ᱩᱱᱠᱤᱱ ᱦᱚᱸ ᱟᱵᱚᱨᱮᱱ ᱯᱷᱨᱤᱰᱚᱢ ᱯᱷᱟᱭᱴᱟᱨ ᱛᱟᱦᱮᱸ ᱠᱟᱱᱟ ᱠᱤᱱ ᱥᱟᱱᱛᱟᱲ ᱠᱚᱨᱮᱱ᱾ ᱟᱨ ᱟᱹᱰᱤ ᱜᱟᱱ ᱠᱚ ᱛᱟᱦᱮᱸ ᱠᱟᱱᱟ᱾ ᱟᱫᱚ ᱛᱮᱦᱮᱧ ᱫᱚ ᱱᱟᱦᱟᱜ ᱵᱚᱱ ᱠᱟᱛᱷᱟᱜᱼᱟ ᱥᱟᱹᱫᱷᱩ ᱠᱟᱹᱱᱦᱩ ᱛᱤᱠᱤᱱᱟᱜ ᱠᱟᱹᱦᱱᱤ ᱵᱤᱥᱚᱭ ᱛᱮ, ᱟᱨ ᱚᱠᱟ ᱨᱮᱠᱤᱱ ᱡᱟᱱᱟᱢ ᱞᱮᱱᱟ, ᱚᱠᱟᱨᱮ ᱪᱮᱫ ᱠᱤᱱ ᱪᱮᱠᱟ ᱞᱮᱫᱼᱟ, ᱦᱮᱸ ᱪᱮ᱾ ᱠᱟᱹᱱᱦᱩ ᱛᱤᱠᱤᱱ ᱫᱚ ᱛᱟᱦᱮᱸ ᱠᱟᱱᱟ ᱠᱤᱱ ᱟᱵᱚ ᱥᱟᱱᱛᱟᱲ ᱥᱚᱢᱟᱡᱽ ᱨᱮᱱ ᱢᱚᱦᱟᱱ ᱦᱚᱲ, ᱡᱟᱦᱟᱸ ᱪᱮ ᱢᱚᱦᱟᱱ ᱯᱷᱨᱤᱰᱚᱢ ᱯᱷᱟᱭᱴᱟᱨ, ᱡᱟᱦᱟᱸ ᱪᱮ ᱟᱵᱚ ᱥᱟᱱᱛᱟᱲ ᱦᱚᱲ ᱥᱚᱢᱟᱡᱽ ᱯᱨᱚᱛᱤ ᱡᱟᱦᱟᱸ ᱤᱝᱨᱮᱡᱽ ᱠᱚ ᱥᱟᱥᱚᱱᱮᱫ ᱵᱚᱱ ᱛᱟᱦᱮᱱ, ᱛᱟᱦᱟ ᱚᱱᱟ ᱠᱤᱱ ᱯᱨᱚᱛᱤᱨᱳᱫᱷ ᱮᱫ ᱛᱟᱦᱮᱱ᱾ ᱥᱟᱱᱛᱟᱲ ᱫᱚ ᱢᱤᱫᱴᱟᱝ ᱠᱟᱛᱷᱟᱧ ᱞᱟᱹᱭ ᱟᱯᱮ ᱠᱟᱱᱟ, ᱟᱵᱚ ᱥᱟᱱᱛᱟᱲ ᱫᱚ ᱛᱟᱦᱮᱱ ᱡᱟᱦᱟᱸ ᱪᱮ ᱟᱵᱚ ᱜᱮ ᱯᱷᱟᱥᱴ ᱜᱮᱵᱚᱱ ᱪᱟᱥᱮᱫ ᱛᱟᱦᱮᱱ, ᱯᱨᱚᱛᱷᱚᱢ ᱟᱵᱚ ᱜᱮᱵᱚᱱ ᱪᱟᱥᱮᱫ ᱛᱟᱦᱮᱱ, ᱡᱟᱦᱟᱸ ᱪᱮ ᱢᱟᱱᱮ ᱦᱩᱲᱩ ᱵᱚᱱ ᱪᱟᱥᱮᱫ ᱛᱟᱦᱮᱱ, ᱡᱟᱦᱟᱸ ᱠᱚ ᱢᱮᱱᱟ ᱯᱚᱰᱩ ᱪᱟᱥᱚ, ᱢᱤᱫᱴᱟᱝ ᱡᱟᱭᱜᱟ ᱨᱮ ᱵᱟᱝ ᱛᱟᱦᱮᱸ ᱟᱛᱮᱫ ᱢᱤᱫᱴᱟᱝ ᱫᱟᱨᱮ ᱠᱚ ᱜᱮᱫ ᱟᱛᱮᱫ, ᱢᱤᱫᱴᱟᱝ ᱥᱮᱸᱜᱮᱞ ᱠᱚ ᱡᱩᱞ ᱟᱛᱮᱫ ᱠᱷᱚᱛ ᱵᱮᱱᱟᱜ, ᱚᱸᱰᱮ ᱪᱟᱥ ᱵᱟᱲᱟ ᱟᱛᱮᱫ ᱫᱮᱱ ᱟᱵᱚ ᱮᱴᱟᱜ ᱡᱟᱭᱜᱟ ᱵᱚᱱ ᱥᱮᱱᱚᱜ ᱛᱟᱦᱮᱱ᱾ ᱟᱫᱚ ᱚᱱᱟ ᱠᱚ ᱪᱟᱥ ᱠᱚᱨᱮᱱᱟᱜ ᱟᱵᱚ ᱢᱟᱱᱮ ᱴᱮᱠᱥ ᱠᱚ ᱠᱚᱭ ᱵᱚᱱ ᱛᱟᱦᱮᱱ ᱤᱝᱨᱮᱡᱽ ᱥᱚᱨᱠᱟᱨ᱾ ᱛᱚ ᱚᱱᱟ ᱫᱟᱭ ᱠᱚᱛᱮ ᱦᱚᱸ ᱟᱹᱰᱤᱜᱟᱱ ᱥᱟᱹᱫᱷᱩ ᱠᱟᱹᱱᱦᱩ ᱛᱤᱠᱤᱱᱟᱜ ᱢᱚᱱᱮᱨᱮ ᱫᱩᱠ ᱫᱟᱭ ᱛᱮ ᱟᱫᱚ ᱤᱝᱨᱮᱡᱽ ᱵᱤᱨᱳᱫᱷ ᱨᱮ ᱠᱤᱱ ᱞᱟᱹᱲᱦᱟᱹᱭ ᱛᱟᱦᱮᱸᱫ᱾ ᱢᱩᱨᱢᱩ ᱫᱚ 1815 ᱢᱚᱥᱤᱦᱟ ᱨᱮ ᱡᱚᱱᱢᱚ ᱜᱨᱚᱦᱚᱱ ᱞᱟᱜᱼᱟᱭ, ᱡᱟᱦᱟᱸ ᱪᱮ ᱡᱷᱟᱲᱠᱷᱚᱸᱰ ᱡᱟᱭᱜᱟ, ᱧᱩᱛᱩᱢᱟᱱ ᱡᱟᱭᱜᱟ ᱡᱷᱟᱲᱠᱷᱚᱸᱰ, ᱡᱟᱦᱟᱸ ᱪᱮ ᱡᱷᱟᱲᱠᱷᱚᱸᱰ ᱨᱟᱡᱽᱡᱚ ᱢᱮᱱᱛᱮ ᱵᱚᱱ ᱵᱟᱰᱟᱭᱟ᱾ ᱠᱟᱹᱱᱦᱩ ᱢᱩᱨᱢᱩ ᱫᱚ 1820 ᱢᱚᱥᱤᱦᱟ ᱨᱮ ᱡᱚᱱᱢᱚ ᱜᱨᱚᱦᱚᱱ ᱞᱟᱜᱼᱟᱭ, ᱩᱱᱤ ᱦᱚᱸ ᱡᱷᱟᱲᱠᱷᱚᱸᱰ ᱨᱮᱜᱮ᱾ ᱟᱹᱠᱤᱱ ᱥᱟᱶᱛᱮ ᱟᱹᱠᱤᱱ ᱨᱤᱱ ᱵᱚᱭᱦᱟ ᱡᱟᱦᱟᱸ ᱠᱤᱱ ᱛᱟᱦᱮᱸ ᱠᱟᱱᱟ ᱪᱟᱸᱫᱽ ᱟᱨ ᱵᱷᱳᱭᱨᱚᱵ ᱢᱩᱨᱢᱩ, ᱩᱱᱠᱤᱱ ᱦᱚᱸ ᱡᱟᱦᱟᱸ ᱪᱮ ᱤᱝᱨᱮᱡᱽ ᱵᱤᱨᱳᱫᱷ ᱨᱮ ᱞᱟᱹᱲᱦᱟᱹᱭ ᱞᱟᱹᱜᱤᱫ ᱱᱮᱛᱨᱩᱛᱛᱚ ᱥᱟᱹᱫᱷᱩ ᱠᱟᱹᱱᱦᱩ ᱥᱟᱶ ᱠᱤᱱ ᱛᱟᱦᱮᱸ ᱠᱟᱱᱟ᱾ ᱡᱟᱦᱟᱸ ᱨᱮᱠᱤᱱ ᱡᱟᱱᱟᱢ ᱞᱮᱱᱟ, ᱚᱱᱟ ᱧᱩᱛᱩᱢ ᱫᱚ ᱦᱩᱭᱩᱜ ᱠᱟᱱᱟ ᱵᱷᱚᱜᱚᱱᱟᱰᱤᱦᱚ, ᱥᱟᱦᱮᱵᱽᱜᱚᱸᱡᱽ, ᱱᱤᱛᱚᱜ ᱡᱟᱦᱟᱸ ᱵᱚᱱ ᱵᱟᱰᱟᱭᱟ ᱡᱷᱟᱲᱠᱷᱚᱸᱰ, ᱡᱟᱦᱟᱸ ᱨᱟᱡᱽᱡᱚ ᱢᱮᱱᱛᱮ ᱡᱷᱟᱲᱠᱷᱚᱸᱰ᱾ ᱦᱤᱛᱟᱹᱢ ᱦᱮᱢᱚᱱᱛ ᱥᱚᱨᱮᱱ ᱡᱟᱦᱟᱸ ᱪᱮ ᱢᱮᱱᱟᱭᱟ ᱢᱩᱠᱷᱭᱚ ᱢᱚᱱᱛᱨᱤ ᱛᱟᱵᱚᱱ, ᱦᱮᱸ ᱪᱮ, ᱚᱱᱟ ᱯᱚᱵᱤᱛᱨᱚ ᱡᱟᱭᱜᱟ ᱨᱮ ᱥᱟᱹᱫᱷᱩ ᱠᱟᱹᱱᱦᱩ ᱛᱟᱹᱠᱤᱱ ᱫᱚᱠᱤᱱ ᱡᱟᱱᱟᱢ ᱞᱮᱱᱟ᱾ ᱦᱮᱸ, ᱵᱟᱵᱟ ᱛᱟᱹᱠᱤᱱ ᱫᱚᱠᱤᱱ ᱛᱟᱦᱮᱸ ᱠᱟᱱᱟ, ᱵᱟᱵᱟᱣᱟᱜ ᱧᱩᱛᱩᱢ ᱫᱚ ᱛᱟᱦᱮᱸ ᱠᱟᱱᱟ ᱪᱩᱱᱤ ᱢᱟᱹᱡᱷᱤ ᱢᱩᱨᱢᱩ ᱟᱨ ᱟᱡ ᱟᱭᱳᱣᱟᱜ ᱧᱩᱛᱩᱢ ᱫᱚ ᱛᱟᱦᱮᱸ ᱠᱟᱱᱟ ᱥᱚᱞᱢᱟ ᱢᱟᱹᱡᱷᱤ ᱢᱩᱨᱢᱩ᱾ ᱟᱡ ᱵᱟᱵᱟ ᱛᱟᱹᱠᱤᱱ ᱦᱚᱸ ᱡᱟᱦᱟᱸ ᱪᱮ ᱥᱚᱞᱢᱟ ᱮᱱᱰ ᱪᱤᱱᱩ ᱢᱟᱹᱡᱷᱤ ᱢᱩᱨᱢᱩ, ᱩᱱᱠᱤᱱ ᱫᱚ ᱢᱟᱲᱟᱝ ᱫᱚ ᱟᱵᱚ ᱫᱚ ᱤᱱᱟᱹ ᱵᱮᱲᱟ ᱫᱚ ᱪᱟᱹᱠᱨᱤ ᱠᱚ ᱵᱟᱝ ᱛᱟᱦᱮᱸ ᱠᱟᱱᱟ ᱪᱮᱫ ᱦᱚᱸ, ᱟᱫᱚ ᱩᱱᱠᱩ ᱫᱚ ᱪᱟᱥ ᱩᱯᱚᱨ ᱨᱮᱜᱮ ᱵᱚᱱ ᱱᱤᱨᱵᱷᱚᱨ ᱛᱟᱦᱮᱸᱫ᱾ ᱢᱟᱲᱟᱝ ᱨᱮᱜᱮᱧ ᱞᱟᱹᱭ ᱟᱠᱟᱫ, ᱪᱟᱥ ᱩᱯᱚᱨ ᱨᱮᱵᱚᱱ ᱱᱤᱨᱵᱷᱚᱨ᱾ ᱥᱟᱹᱫᱷᱩ ᱠᱟᱹᱱᱦᱩ ᱨᱤᱱ ᱦᱚᱸ ᱵᱷᱚᱬᱮ ᱠᱤᱱ ᱛᱟᱦᱮᱸ ᱠᱟᱱᱟ ᱡᱷᱟᱱᱚ ᱢᱩᱨᱢᱩ ᱟᱨ ᱯᱷᱩᱞᱚ ᱢᱩᱨᱢᱩ᱾ ᱩᱱᱠᱤᱱ ᱦᱚᱸ ᱞᱟᱹᱲᱦᱟᱹᱭ ᱞᱟᱹᱜᱤᱫ ᱦᱚᱸ ᱩᱱᱠᱤᱱ ᱦᱚᱸ ᱱᱮᱛᱨᱩᱛᱛᱚ, ᱡᱟᱦᱟᱸ ᱪᱮ ᱟᱹᱠᱤᱱ ᱵᱚᱭᱦᱟ ᱥᱟᱶ ᱠᱤᱱ ᱛᱟᱦᱮᱸ ᱠᱟᱱᱟ ᱤᱝᱨᱮᱡᱽ ᱵᱤᱨᱳᱫᱷ ᱨᱮ ᱞᱟᱹᱲᱦᱟᱹᱭ ᱞᱟᱹᱜᱤᱫ᱾ ᱢᱚᱱᱮ ᱨᱮ ᱟᱹᱰᱤᱜᱟᱱ ᱥᱟᱦᱚᱥ ᱛᱟᱹᱠᱤᱱ ᱛᱟᱦᱮᱸ ᱠᱟᱱᱟ, ᱡᱟᱦᱟᱸ ᱪᱮ ᱵᱚᱱ ᱤᱝᱨᱮᱡᱽ ᱫᱚᱵᱚᱱ ᱵᱟᱰᱟᱭ ᱛᱟᱦᱮᱱ ᱜᱮ, ᱩᱱᱠᱩ ᱫᱚᱠᱚ ᱵᱟᱱᱫᱩᱠ ᱫᱟᱭ ᱛᱮᱠᱚ ᱞᱟᱹᱲᱦᱟᱹᱭ ᱛᱟᱦᱮᱱ᱾ ᱵᱟᱱᱫᱩᱠ ᱟᱹᱰᱤᱜᱟᱱ ᱢᱟᱱᱮ ᱮᱰᱵᱷᱟᱱᱥ ᱡᱩᱜᱽ ᱨᱮᱭᱟᱜ ᱞᱟᱹᱲᱦᱟᱹᱭ ᱛᱟᱠᱚ ᱛᱟᱦᱮᱸ ᱠᱟᱱᱟ, ᱢᱟᱱᱮ ᱡᱩᱫᱽᱫᱷᱚ ᱠᱷᱮᱛᱨᱚ ᱛᱟᱦᱮᱸ ᱠᱟᱱᱟ᱾ ᱟᱨ ᱟᱵᱚ ᱴᱷᱮᱱ, ᱟᱵᱚ ᱥᱟᱱᱛᱟᱲ ᱥᱟᱹᱫᱷᱩ ᱠᱟᱹᱱᱦᱩ ᱴᱷᱮᱱ ᱫᱚ ᱡᱟᱦᱟᱸ ᱪᱮ ᱟᱜᱼᱥᱟᱨ, ᱠᱟᱹᱯᱤ, ᱠᱷᱟᱱᱰᱟ ᱟᱹᱰᱤᱜᱟᱱ ᱛᱟᱦᱮᱸ ᱠᱟᱱᱟ ᱚᱱᱠᱟᱜᱮ, ᱞᱮᱠᱤᱱ ᱮᱰᱵᱷᱟᱱᱥ ᱤᱝᱨᱮᱡᱽ ᱞᱮᱠᱟ ᱮᱰᱵᱷᱟᱱᱥ ᱵᱟᱭ ᱛᱟᱦᱮᱸ ᱠᱟᱱᱟ᱾ ᱥᱟᱹᱫᱷᱩ ᱠᱟᱹᱱᱦᱩ ᱛᱟᱹᱠᱤᱱ ᱴᱷᱮᱱ ᱦᱚᱸ ᱡᱩᱫᱤ ᱵᱟᱱᱫᱩᱠ ᱠᱚ ᱛᱟᱦᱮᱸ ᱠᱚᱜᱼᱟ, ᱮᱱᱠᱷᱟᱱ ᱫᱚ ᱥᱟᱭᱫ ᱩᱱᱠᱩ ᱦᱚᱸ ᱤᱝᱨᱮᱡᱽ ᱥᱚᱨᱠᱟᱨ ᱦᱚᱸᱠᱚ ᱤᱱᱟᱹ ᱵᱮᱲᱟ ᱜᱮᱠᱚ ᱥᱟᱹᱫᱷᱤᱱ ᱠᱟᱫ ᱪᱚᱝ᱾ ᱟᱫᱚ ᱚᱱᱮ ᱚᱱᱠᱟ ᱠᱚᱣᱟᱜ ᱤᱝᱨᱮᱡᱽ ᱥᱚᱨᱠᱟᱨ ᱠᱚ ᱟᱹᱰᱤ ᱡᱳᱨ ᱠᱤᱱ ᱯᱟᱨᱤᱥᱟᱱ ᱞᱮᱫ ᱠᱚᱣᱟ, ᱡᱟᱦᱟᱸ ᱪᱮ ᱜᱚᱨᱤᱞᱟ ᱞᱟᱹᱲᱦᱟᱹᱭ ᱠᱚ ᱢᱮᱱᱟ, ᱞᱟᱹᱲᱦᱟᱹᱭ ᱟᱛᱮᱫ ᱥᱟᱦᱟ ᱡᱚᱝ, ᱢᱟᱱᱮ ᱛᱤᱱᱨᱮ ᱞᱟᱹᱲᱦᱟᱹᱭ ᱦᱩᱭᱱᱟ ᱚᱱᱟ ᱦᱚᱸ ᱵᱟᱠᱚ ᱴᱷᱤᱠᱟᱹ ᱡᱚᱝᱟ, ᱚᱠᱟ ᱥᱮᱫ ᱠᱷᱚᱱ ᱥᱟᱨ ᱦᱮᱡ ᱮᱱᱟ, ᱚᱠᱟ ᱥᱮᱫ ᱠᱷᱚᱱ ᱠᱟᱹᱯᱤ ᱠᱚ ᱪᱟᱯᱟᱫ ᱠᱮᱜᱼᱟ, ᱪᱮᱫ ᱦᱚᱸ ᱵᱟᱝᱠᱚ ᱵᱟᱰᱟᱭ ᱫᱟᱲᱮᱭᱟᱜᱼᱟ᱾ ᱚᱱᱠᱟᱜᱮ ᱢᱟᱱᱮ ᱤᱝᱨᱮᱡᱽ ᱥᱚᱨᱠᱟᱨ ᱩᱱᱠᱩ ᱥᱟᱵ ᱞᱟᱹᱜᱤᱫ ᱟᱹᱰᱤ ᱡᱳᱨ ᱠᱚ ᱠᱩᱨᱩᱢᱩᱴᱩ ᱠᱮᱜᱼᱟ, ᱡᱟᱦᱟᱸ ᱪᱮ ᱥᱟᱹᱫᱷᱩ ᱠᱟᱹᱱᱦᱩ ᱛᱟᱠᱚ ᱥᱟᱵ ᱞᱟᱹᱜᱤᱫ᱾ ᱟᱫᱚ ᱥᱟᱹᱫᱷᱩ ᱠᱟᱹᱱᱦᱩ ᱛᱟᱠᱚ ᱟᱵᱚ ᱥᱟᱱᱛᱟᱲ ᱨᱮ, ᱟᱵᱚ ᱱᱮᱛᱟᱨ ᱦᱚᱸ ᱥᱚᱢᱟᱡᱽ ᱨᱮ ᱢᱮᱱᱟᱜ ᱜᱮᱭᱟ, ᱡᱟᱦᱟᱸ ᱪᱮ ᱡᱟᱦᱟᱱᱟᱜ ᱱᱟᱥᱮ ᱯᱩᱭᱥᱟᱹᱢ ᱮᱢᱟᱱ ᱞᱮᱠᱷᱟᱱ ᱩᱱᱤᱭᱟᱜ ᱵᱤᱥᱚᱭ ᱛᱟᱹᱠᱤᱱ ᱫᱚ ᱟᱹᱰᱤ ᱢᱟᱲᱟᱝ ᱠᱷᱚᱱ ᱠᱤᱱ ᱞᱟᱹᱲᱦᱟᱹᱭ ᱛᱟᱦᱮᱸᱫ, ᱡᱟᱦᱟᱸ ᱪᱮ ᱦᱩᱞ ᱢᱟᱦᱟ, ᱡᱟᱦᱟᱸ ᱠᱤᱱ ᱦᱩᱞ ᱢᱟᱦᱟ ᱰᱟᱠᱟᱣ ᱞᱟᱜᱼᱟ, ᱡᱚᱛᱚ ᱥᱟᱱᱛᱟᱲ ᱠᱤᱱ ᱮᱠᱚᱛᱨᱚ ᱞᱮᱫ ᱠᱚᱣᱟ, ᱚᱱᱟ ᱢᱟᱲᱟᱝ ᱠᱷᱚᱱ ᱟᱹᱠᱤᱱ ᱫᱚ ᱛᱟᱦᱮᱱ ᱞᱟᱹᱲᱦᱟᱹᱭ ᱛᱟᱦᱮᱱ, ᱤᱝᱨᱮᱡᱽ ᱥᱟᱶ ᱠᱤᱱ ᱞᱟᱹᱲᱦᱟᱹᱭ ᱛᱟᱦᱮᱱ, ᱤᱝᱨᱮᱡᱽ ᱵᱤᱨᱳᱫᱷ ᱨᱮ ᱩᱠᱩ ᱩᱠᱩ, ᱡᱟᱦᱟᱸ ᱪᱮ ᱛᱟᱭᱚᱢ ᱠᱤᱱ ᱴᱷᱤᱠᱟᱹ ᱠᱮᱜᱼᱟ ᱪᱮ ᱵᱟᱨ ᱦᱚᱲ ᱛᱮᱫᱚ ᱵᱟᱭ ᱜᱟᱱᱚᱜᱼᱟ, ᱟᱹᱰᱤᱜᱟᱱ ᱦᱚᱲ ᱢᱤᱫᱴᱟᱝ ᱮᱠᱚᱛᱨᱚ ᱮᱱᱟᱝ ᱡᱚᱛᱚᱣᱟᱜ ᱡᱤᱱᱤᱥ ᱮᱢ ᱠᱚᱨᱟᱣ ᱫᱟᱲᱮᱭᱟᱜᱼᱟ᱾ ᱚᱱᱟ ᱫᱟᱭ ᱛᱮ ᱦᱩᱞ ᱢᱟᱦᱟ ᱠᱤᱱ ᱰᱟᱠᱟᱣ ᱞᱟᱜᱼᱟ 1855 ᱢᱚᱥᱤᱦᱟ ᱡᱩᱱ 30 ᱛᱟᱹᱨᱤᱠᱷ᱾ ᱟᱨ ᱚᱱᱟ ᱦᱤᱞᱳᱜ ᱜᱮ ᱟᱹᱠᱤᱱ ᱦᱚᱸᱠᱤᱱ ᱥᱟᱵ ᱦᱚᱪᱚᱭᱮᱱᱟ ᱛᱟᱵᱚᱱ᱾ ᱟᱨ ᱤᱝᱨᱮᱡᱽ ᱴᱷᱮᱱ ᱯᱷᱟᱹᱥᱤ ᱫᱚᱱᱰᱚ ᱫᱚ ᱡᱟᱦᱟᱸ ᱨᱮ ᱪᱮ ᱯᱟᱧᱪᱚᱠᱳᱴᱷᱤᱭᱟ ᱚᱧᱪᱚᱲ ᱨᱮ ᱢᱤᱫᱴᱟᱝ ᱡᱟᱭᱜᱟ ᱨᱮᱠᱚ ᱯᱷᱟᱹᱥᱤ ᱞᱮᱫ ᱠᱤᱱᱟ, ᱡᱟᱦᱟᱸ ᱪᱮ 54 ᱢᱚᱥᱤᱦᱟ ᱨᱮᱜᱮ ᱩᱱ ᱡᱚᱦᱚᱜ ᱜᱮᱠᱤᱱ ᱟᱹᱠᱤᱱ ᱠᱤᱱ ᱟᱵᱚ ᱥᱟᱹᱦᱤᱫ ᱮᱱᱟ ᱠᱤᱱ, ᱡᱟᱦᱟᱸ ᱪᱮ ᱱᱤᱛᱚᱜ ᱫᱷᱟᱹᱨᱤᱡ ᱚᱢᱚᱨ ᱢᱮᱱᱟᱜᱼᱟ᱾ ᱟᱨ ᱤᱱᱟᱹ ᱦᱤᱞᱳᱜ ᱠᱷᱚᱱ ᱜᱮ ᱦᱩᱞ ᱢᱟᱦᱟ ᱵᱚᱱ ᱯᱟᱞᱚᱱᱮᱜᱼᱟ᱾ ᱟᱨ ᱟᱵᱚᱣᱟᱜ ᱡᱟᱦᱟᱸ ᱪᱮ ᱟᱹᱫᱤᱵᱟᱹᱥᱤ ᱫᱤᱵᱚᱥ ᱠᱚ, ᱚᱱᱟ ᱠᱚᱫᱚ ᱚᱱᱟ ᱨᱮᱭᱟᱜ ᱢᱤᱫᱴᱟᱝ ᱯᱟᱨᱴ ᱠᱟᱱᱟ, ᱡᱟᱦᱟᱸ ᱪᱮ ᱟᱵᱚᱣᱟᱜ ᱜᱚᱨᱚᱵᱽ ᱯᱟᱹᱦᱤ, ᱟᱵᱚᱣᱟᱜ ᱨᱤᱛᱤ ᱱᱤᱛᱤ, ᱟᱵᱚᱣᱟᱜ ᱥᱚᱝᱥᱠᱟᱨ, ᱟᱵᱚᱣᱟᱜ ᱫᱟᱹᱵᱤ, ᱚᱱᱟ ᱵᱚᱱ ᱤᱱᱟᱹ ᱦᱤᱞᱳᱜ ᱵᱚᱱ ᱯᱨᱚᱛᱤ ᱵᱚᱨᱥᱚ 30 ᱛᱟᱹᱨᱤᱠᱷ ᱦᱤᱞᱳᱜ ᱦᱩᱞ ᱢᱟᱦᱟ ᱯᱟᱞᱚᱱᱚᱜᱼᱟ᱾ ᱟᱨ ᱡᱚᱛᱚ ᱜᱮᱵᱚᱱ ᱮᱠᱚᱛᱨᱚᱜᱼᱟ ᱟᱵᱚᱣᱟᱜ ᱢᱚᱦᱟᱱ ᱢᱚᱦᱟᱵᱤᱨ, ᱡᱟᱦᱟᱸ ᱪᱮᱵᱚᱱ ᱢᱮᱱᱟ, ᱫᱮᱥᱚ ᱞᱟᱹᱜᱤᱫ ᱯᱷᱨᱤᱰᱚᱢ ᱯᱷᱟᱭᱴᱟᱨ ᱟᱠᱚᱣᱟᱜ ᱡᱤᱵᱚᱱ ᱠᱚ ᱛᱮᱭᱟᱜᱽ ᱞᱟᱜ, ᱡᱤᱵᱚᱱ ᱠᱚ ᱮᱢ ᱞᱟᱜᱼᱟ, ᱩᱱᱠᱩ ᱠᱚ ᱢᱚᱱᱮ ᱵᱚᱱ ᱫᱚᱦᱚ ᱠᱟᱠᱚᱣᱟ᱾ ᱟᱨ ᱟᱵᱚ ᱥᱟᱱᱛᱟᱲ ᱡᱟᱹᱛᱤ ᱵᱚᱱ ᱡᱩᱢᱤᱫᱚᱜ, ᱡᱟᱦᱟᱸ ᱪᱮ ᱟᱵᱚᱣᱟᱜ ᱥᱟᱱᱛᱟᱲ ᱠᱟᱞᱪᱟᱨ, ᱨᱤᱛᱤ ᱱᱤᱛᱤ, ᱯᱚᱨᱚᱢᱯᱚᱨᱟ, ᱚᱱᱟ ᱵᱚᱱ ᱩᱱᱱᱚᱛᱤ ᱤᱫᱤᱭᱟ ᱟᱨ ᱠᱟᱹᱡ ᱠᱟᱹᱡ ᱛᱮᱵᱚᱱ ᱢᱟᱲᱟᱝ ᱥᱮᱫ ᱵᱚᱱ ᱵᱟᱲᱦᱟᱜᱼᱟ᱾ ᱚᱱᱟ ᱠᱚᱜᱮ ᱤᱧ ᱴᱷᱮᱱ ᱟᱥᱟ ᱛᱟᱦᱮᱱ ᱠᱟᱱᱟ᱾ ᱢᱟᱦᱟ ᱫᱚ ᱯᱨᱚᱛᱤ ᱵᱚᱨᱥᱚ 30 ᱡᱩᱱ ᱦᱤᱞᱳᱜ ᱦᱩᱞ ᱢᱟᱦᱟ ᱫᱚᱵᱚᱱ ᱯᱟᱞᱚᱱᱟ᱾ ᱟᱨ ᱚᱱᱟ ᱯᱟᱞᱚᱱ ᱯᱟᱹᱪᱷᱞᱟᱹ ᱨᱮ ᱟᱹᱰᱤᱜᱟᱱ ᱠᱟᱹᱦᱱᱤ ᱢᱮᱱᱟᱜᱼᱟ᱾ ᱟᱫᱚ ᱚᱱᱟ ᱠᱚᱜᱮ ᱦᱟᱸᱜ ᱤᱧ ᱞᱟᱹᱭ ᱧᱚᱜ ᱟᱯᱮᱭᱟ ᱛᱟᱵᱚᱱ, ᱦᱮᱸ ᱪᱮ? A long time ago, the Sal people lived peacefully in the forest, said Sidhu and Kanhu. That was the day of the great Hul Revolt. Hul Revolt. ᱤᱝᱨᱮᱡᱽ ᱥᱚᱨᱠᱟᱨ ᱵᱤᱨᱳᱫᱷ ᱨᱮ ᱟᱵᱚ ᱜᱮᱵᱚᱱ ᱟᱣᱟᱡᱽ ᱵᱚᱱ ᱩᱴᱷᱟᱹᱣ ᱞᱟᱜᱼᱟ, ᱡᱟᱦᱟᱸ ᱪᱮᱵᱚᱱ ᱟᱱᱫᱳᱞᱚᱱ ᱞᱟᱜᱼᱟ᱾ ᱟᱨ ᱚᱱᱟ ᱚᱞ ᱠᱚ ᱱᱤᱛᱚᱜ ᱢᱩᱪᱟᱹᱫ ᱤᱫᱤᱜ ᱠᱟᱱᱟ, ᱚᱱᱟ ᱫᱟᱭ ᱠᱚᱛᱮ ᱦᱚᱸ ᱫᱩᱠ ᱵᱩᱡᱷᱟᱹᱜᱼᱟ, ᱡᱟᱦᱟᱸ ᱪᱮ ᱟᱵᱚ ᱥᱟᱱᱛᱟᱲ ᱫᱚ ᱚᱞ ᱠᱚᱫᱚ ᱡᱟᱦᱟᱸ ᱪᱮ ᱩᱲᱤᱭᱟ ᱵᱚᱦᱤ ᱠᱚᱨᱮ ᱤᱱᱟᱹᱜ ᱵᱟᱢ ᱧᱟᱢᱟ᱾ ᱟᱨ ᱚᱞ ᱛᱟᱦᱮᱱ ᱜᱮᱫᱚ ᱟᱹᱰᱤ ᱠᱟᱹᱡ ᱠᱚ ᱚᱞ ᱠᱟᱜᱼᱟ᱾ ᱪᱤᱠᱟᱹᱛᱮ ᱪᱮ ᱤᱧ 8, 9 ᱥᱮᱫ ᱨᱮ ᱢᱤᱫᱴᱟᱝ ᱚᱞ ᱟᱠᱟᱱᱟ, ᱥᱟᱹᱫᱷᱩ ᱠᱟᱹᱱᱦᱩ, ᱡᱟᱦᱟᱸ ᱪᱮ ᱥᱟᱱᱛᱟᱲ ᱯᱷᱨᱤᱰᱚᱢ ᱯᱷᱟᱭᱴᱟᱨ, ᱛᱚ ᱟᱹᱰᱤ ᱠᱟᱹᱡ ᱚᱞ ᱟᱠᱟᱱᱟ᱾ ᱛᱚ ᱟᱹᱰᱤᱜᱟᱱ ᱟᱵᱚ ᱠᱚ ᱠᱟᱹᱡ ᱤᱫᱤᱭᱮᱜᱼᱟ᱾ ᱟᱫᱚ ᱛᱮᱦᱮᱧ ᱫᱚ ᱚᱱᱟ ᱵᱷᱤᱰᱤᱭᱳ ᱠᱚᱜᱮ ᱱᱟᱥᱮ ᱱᱟᱥᱮᱧ ᱞᱟᱹᱭ ᱤᱫᱤᱭᱟᱯᱮ ᱠᱟᱱᱟ᱾ ᱟᱨ ᱯᱷᱟᱥᱴ ᱴᱟᱭᱤᱢ ᱫᱷᱟᱨᱟ ᱵᱷᱤᱰᱤᱭᱳᱧ ᱵᱮᱱᱟᱣᱮᱜᱼᱟ, ᱛᱚ ᱟᱹᱰᱤᱜᱟᱱ ᱛᱨᱩᱴᱤ ᱦᱚᱸ ᱛᱟᱦᱮᱸ ᱫᱟᱲᱮᱭᱟᱜᱼᱟ, ᱢᱟᱱᱮ ᱠᱷᱟᱨᱟᱯ ᱠᱚ᱾ ᱛᱚ ᱟᱫᱚ ᱠᱷᱮᱢᱟ ᱠᱟᱹᱧ ᱯᱮ ᱱᱟᱦᱟᱜ ᱛᱟᱵᱚᱱ, ᱦᱮᱸ ᱪᱮ? ᱟᱨ ᱠᱚᱢᱮᱱᱴ ᱥᱮᱠᱥᱚᱱ ᱨᱮ ᱞᱟᱹᱭ ᱯᱮ ᱟᱨ ᱪᱮᱫ ᱞᱮᱠᱟ ᱵᱷᱤᱰᱤᱭᱳ ᱵᱮᱱᱟᱣ ᱟᱠᱟᱱᱟ ᱟᱨ ᱚᱠᱟ ᱠᱚᱨᱮ ᱵᱷᱩᱞ ᱫᱷᱟᱨᱟ ᱟᱠᱟᱱᱟ᱾